ᱡᱚᱦᱟᱨ ᱜᱮ ᱜᱟᱛᱮ ᱠᱚ, ᱟᱨ ᱢᱤᱫ ᱫᱷᱟᱣ ᱡᱚᱭᱚᱱᱛᱚ ᱢᱟᱨᱟᱱᱰᱤ ᱥᱴᱮᱡ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮᱞᱟ ᱛᱚᱵᱮ ᱛᱮᱦᱮᱧ ᱫᱚᱵᱚᱱ ᱧᱮᱞᱟ ᱵᱤᱫᱩ ᱪᱟᱸᱫᱟᱱ ᱵᱚᱸᱜᱟ ᱵᱩᱨᱩ ᱨᱮᱱᱟᱜ ᱯᱟᱨᱴ 3 ᱵᱷᱤᱰᱤᱭᱳ᱾ ᱱᱚᱣᱟ ᱠᱷᱚᱱ ᱞᱟᱦᱟᱨᱮ ᱯᱟᱨᱴ 1 ᱟᱨ ᱯᱟᱨᱴ 2 ᱵᱷᱤᱰᱤᱭᱳ ᱵᱚᱱ ᱧᱮᱞ ᱞᱮᱜᱼᱟ, ᱚᱱᱟᱨᱮ ᱟᱹᱰᱤ ᱢᱚᱡᱽ ᱯᱮ ᱟᱹᱭᱠᱟᱹᱣ ᱠᱮᱜᱼᱟ ᱟᱨ ᱟᱹᱰᱤ ᱢᱚᱡᱽ ᱥᱟᱱᱟᱢ ᱦᱚᱲ ᱜᱮᱯᱮ ᱧᱮᱞ ᱠᱮᱜᱼᱟ᱾ ᱛᱚ ᱱᱚᱜᱼᱚᱭ ᱛᱮᱦᱮᱧᱟᱜ ᱵᱷᱤᱰᱤᱭᱳ ᱫᱚ ᱱᱚᱣᱟ ᱫᱚ ᱠᱟᱱ ᱛᱟᱵᱚᱱᱟ ᱟᱵᱚᱣᱟᱜ ᱵᱷᱤᱰᱤᱭᱳ ᱫᱚ ᱯᱟᱨᱴ 3, ᱟᱨ ᱱᱚᱣᱟ ᱨᱮ ᱧᱮᱞ ᱛᱟᱵᱚᱱ ᱯᱮ ᱵᱤᱫᱩ ᱪᱟᱸᱫᱟᱱ ᱵᱚᱸᱜᱟ ᱵᱩᱨᱩ ᱯᱟᱨᱴ 3 ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ, ᱴᱷᱤᱠ ᱜᱮᱭᱟ? ᱟᱨ ᱡᱩᱫᱤ ᱢᱚᱡᱽ ᱯᱮ ᱟᱹᱭᱠᱟᱹᱣ ᱠᱷᱟᱡ ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱟᱨ ᱡᱟᱦᱟᱸᱭ ᱡᱩᱫᱤ ᱤᱧᱟᱹᱜ ᱪᱮᱱᱮᱞ ᱨᱮᱯᱮ ᱱᱟᱣᱟ ᱜᱮᱭᱟ, ᱩᱱᱠᱩ ᱫᱚ ᱠᱷᱟᱥ ᱠᱟᱛᱮ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱪᱮᱫᱟᱜ ᱥᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱯᱮ ᱴᱷᱮᱱ ᱞᱟᱦᱟᱨᱮ ᱪᱟᱞᱟᱜᱼᱟ ᱟᱨ ᱯᱮ ᱧᱮᱞ ᱫᱟᱲᱮᱭᱟᱜᱼᱟ, ᱴᱷᱤᱠ ᱜᱮᱭᱟ? ᱚᱱᱟᱛᱮ ᱪᱮᱱᱮᱞ ᱠᱚ ᱥᱟᱵᱥᱠᱨᱟᱭᱤᱵ ᱫᱚᱦᱚ ᱠᱟᱛᱟ ᱵᱚᱱ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱤᱛᱚᱝ ᱫᱚ ᱫᱷᱤᱭᱟᱹᱲᱟ ᱵᱟᱹᱛᱤ ᱡᱮᱨᱮᱫ ᱦᱩᱭᱩᱜ ᱠᱟᱱ ᱛᱟᱵᱚᱱᱟ, ᱟᱨ ᱱᱚᱣᱟ ᱫᱚ ᱵᱤᱫᱩᱣᱟᱜ ᱧᱩᱛᱩᱢ ᱛᱮ, ᱴᱷᱤᱠ ᱜᱮᱭᱟ? ᱱᱚᱜᱼᱚᱭ ᱯᱮ ᱧᱮᱞ ᱫᱟᱲᱮ ᱠᱮᱭᱟ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱥᱠᱤᱯ ᱠᱟᱛᱮ ᱟᱞᱚᱯᱮ ᱧᱮᱞ ᱛᱟᱵᱚᱱᱟ, ᱟᱨ ᱠᱷᱟᱡ ᱱᱚᱣᱟ ᱵᱷᱤᱰᱤᱭᱳ ᱨᱮᱱᱟᱜ ᱥᱤᱵᱤᱞ ᱥᱚᱲᱚᱢ ᱫᱚ ᱵᱟᱯᱮ ᱧᱮᱞ ᱧᱟᱢ ᱫᱟᱲᱮ ᱛᱟᱵᱚᱱᱟ, ᱴᱷᱤᱠ ᱜᱮᱭᱟ? ᱚᱱᱟᱛᱮᱧ ᱢᱮᱱᱫᱟ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱴᱷᱤᱠ ᱜᱮᱭᱟ? ᱢᱟ ᱛᱚᱵᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱵᱟᱹᱲᱤᱡᱟᱜ ᱠᱟᱱᱟ, ᱥᱟᱦᱟ ᱠᱟᱜ ᱠᱚ ᱥᱮ ᱵᱩᱜᱤᱭᱟᱜ ᱠᱚᱢ ᱫᱟᱞᱟ ᱠᱟᱜᱼᱟ᱾ ᱡᱤᱣᱤ ᱨᱮ ᱡᱟᱹᱛᱤ ᱨᱮ ᱱᱟᱣᱟ ᱫᱟᱲᱮ ᱱᱟᱣᱟ ᱨᱮ ᱥᱟᱨᱮ ᱠᱚᱜ ᱢᱟ ᱛᱚᱵᱮ᱾ ᱡᱤᱣᱤ ᱨᱮ ᱦᱚᱲᱢᱚ ᱨᱮ ᱨᱟᱹᱥᱠᱟᱹ ᱜᱮ ᱦᱩᱞᱟᱹᱥ ᱜᱮ ᱦᱮᱥᱮᱡ ᱜᱮ ᱥᱮᱠᱮᱡ ᱜᱮ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱯᱟᱹᱪᱷᱞᱟᱹ ᱥᱚᱯᱲᱚ ᱪᱚᱦᱚᱞ ᱠᱚ ᱵᱚᱦᱚᱞ ᱠᱚᱜ ᱢᱟ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱵᱤᱫ ᱠᱚ ᱵᱮᱨᱮᱞ ᱠᱚᱜ ᱢᱟ ᱛᱚᱵᱮ᱾ ᱵᱤᱫᱩ ᱪᱟᱸᱫᱟᱱ ᱧᱩᱛᱩᱢ ᱛᱮ ᱱᱚᱜᱼᱚᱭ ᱵᱚᱸᱜᱟ, ᱵᱤᱫᱩ ᱪᱟᱸᱫᱟᱱ ᱧᱩᱛᱩᱢ ᱛᱮᱞᱮ ᱵᱚᱸᱜᱟᱭᱮᱫᱼᱟ ᱞᱮ, ᱵᱩᱨᱩᱭᱮᱫᱼᱟ ᱞᱮ, ᱫᱩᱠ ᱛᱮ ᱥᱟᱶ ᱛᱮ ᱟᱛᱟᱝ ᱠᱟᱜ ᱪᱟᱞᱟᱜ ᱠᱟᱜ ᱯᱮ ᱛᱚᱵᱮ ᱜᱚᱸᱥᱟᱭ᱾ ᱛᱮᱦᱮᱧ ᱱᱚᱣᱟ ᱥᱚᱨᱟᱭᱠᱮᱞᱟ ᱟᱹᱛᱩ ᱜᱨᱟᱢ ᱨᱮ ᱯᱟᱹᱴᱷᱩᱣᱟᱹ ᱠᱚᱲᱟ ᱠᱩᱲᱤ ᱠᱚ ᱦᱚᱛᱮ ᱛᱮ ᱵᱚᱸᱜᱟ ᱵᱩᱨᱩ ᱠᱟᱹᱢᱤ ᱦᱚᱨᱟ ᱠᱚ ᱥᱤᱨᱡᱟᱹᱣ ᱟᱠᱟᱫᱟ ᱛᱚᱵᱮ ᱜᱚᱸᱥᱟᱭ, ᱱᱟᱭ ᱯᱮ ᱥᱟᱨ ᱠᱟᱜ ᱯᱮ, ᱥᱟᱹᱜᱩᱱ ᱠᱟᱜ ᱯᱮ ᱛᱚᱵᱮ ᱜᱚᱸᱥᱟᱭ᱾ ᱚᱞᱚᱜ ᱟᱠᱚ ᱯᱟᱲᱦᱟᱜ ᱟᱠᱚ, ᱚᱱᱟ ᱨᱮ ᱛᱟᱞᱟᱠ ᱟᱞᱚ ᱛᱮᱸᱜᱮᱱ ᱟᱞᱚ, ᱵᱟᱹᱲᱤᱡᱟᱜ ᱠᱚᱯᱮ ᱥᱟᱦᱟ ᱠᱟᱜᱼᱟ, ᱵᱩᱜᱤᱭᱟᱜ ᱠᱚᱯᱮ ᱛᱟᱞᱟ ᱠᱟᱜᱼᱟ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱱᱟᱣᱟ ᱫᱟᱲᱮ ᱱᱟᱣᱟ ᱨᱟᱹᱥ ᱪᱟᱨᱮ ᱠᱚ ᱥᱟᱨᱮ ᱠᱚ ᱢᱟ, ᱡᱤᱣᱤ ᱨᱮ ᱦᱚᱲᱢᱚ ᱨᱮ ᱨᱟᱹᱥᱠᱟᱹ ᱜᱮ ᱦᱩᱞᱟᱹᱥ ᱜᱮ ᱦᱮᱥᱮᱡ ᱜᱮ ᱥᱮᱠᱮᱡ ᱜᱮ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱫᱩᱯᱩᱞᱟᱹᱲ ᱥᱩᱯᱩᱞᱟᱹᱲ ᱠᱚ ᱪᱟᱨᱮ ᱠᱚ ᱥᱟᱨᱮ ᱠᱚ ᱢᱟ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱵᱤᱫ ᱠᱚ ᱵᱮᱨᱮᱞ ᱠᱚ ᱢᱟ ᱛᱚᱵᱮ ᱜᱚᱸᱥᱟᱭ᱾ ᱢᱟ ᱱᱚᱣᱟ ᱠᱚ ᱠᱟᱹᱢᱤ ᱦᱚᱨᱟ ᱥᱟᱨ ᱠᱟᱜ ᱯᱮ, ᱥᱟᱹᱜᱩᱱ ᱠᱟᱜ ᱛᱚᱵᱮ ᱜᱚᱸᱥᱟᱭ᱾ ᱱᱚᱜᱼᱚᱭ ᱢᱟᱨᱥᱟᱞ ᱵᱟᱹᱛᱤ ᱪᱮᱫ ᱞᱮᱠᱟ ᱢᱟᱨᱥᱟᱞᱚᱜᱼᱟ, ᱚᱱᱠᱟ ᱜᱮ ᱚᱞᱚᱜ ᱯᱟᱲᱦᱟᱜ ᱵᱚᱸᱜᱟ ᱵᱩᱨᱩᱣᱟᱜ ᱱᱩᱠᱩ ᱟᱯᱮᱭᱟᱜ ᱛᱷᱩᱢ ᱛᱮ ᱜᱚᱸᱥᱟᱭ, ᱱᱩᱠᱩ ᱜᱤᱫᱽᱨᱟᱹ ᱠᱚᱣᱟᱜ, ᱯᱟᱹᱴᱷᱩᱣᱟᱹ ᱠᱚᱣᱟᱜ ᱦᱚᱸ ᱡᱤᱣᱤ ᱦᱚᱲᱢᱚ ᱢᱟᱨᱥᱟᱞ ᱠᱚᱜ ᱢᱟ ᱛᱚᱵᱮ ᱜᱚᱸᱥᱟᱭ᱾ ᱵᱟᱝᱟ, ᱤᱭᱟᱹ ᱨᱮ, ᱱᱚᱰᱮ ᱞᱚᱴᱟ ᱫᱟᱜ ᱨᱮ᱾ ᱦᱮᱸ, ᱦᱚᱸ, ᱚᱱᱟ ᱜᱮ, ᱱᱚᱝᱠᱟ ᱢᱮ᱾ ᱛᱤ ᱵᱟᱨ ᱵᱟᱨ ᱱᱚᱝᱠᱟᱭᱟ᱾ ᱟᱢ ᱫᱚ ᱛᱤ ᱟᱞᱚᱢ ᱟᱲᱟᱜ ᱛᱟᱢᱟ᱾ ᱛᱤ ᱱᱚᱝᱠᱟ ᱠᱷᱚᱱ ᱟᱞᱚᱢ ᱟᱲᱟᱜᱟ᱾ ᱵᱟᱨᱭᱟ ᱯᱮᱭᱟ ᱠᱟᱛᱮ ᱠᱷᱟᱱ ᱫᱚ? ᱵᱟᱨᱭᱟ ᱯᱮᱭᱟ ᱠᱟᱛᱮ ᱵᱮᱥᱤ ᱫᱚ᱾ ᱱᱚᱜᱼᱚᱭ ᱱᱚᱰᱮ ᱵᱚᱱ ᱧᱮᱞ ᱧᱟᱢ ᱮᱫᱟ ᱡᱮ ᱱᱚᱜᱼᱚᱭ ᱫᱷᱚᱨᱚᱢ ᱫᱟᱜ ᱨᱮ ᱱᱚᱜᱼᱚᱭ ᱵᱟᱦᱟ ᱮᱢ ᱦᱩᱭᱩᱜ ᱠᱟᱱᱟ᱾ ᱴᱷᱤᱠ ᱜᱮᱭᱟ? ᱵᱷᱤᱰᱤᱭᱳ ᱮᱢ ᱦᱚᱪᱚ ᱵᱤᱱ ᱧᱮᱞ ᱛᱟᱵᱚᱱ᱾ ᱵᱟᱦᱟ ᱪᱮᱫ ᱞᱮᱠᱟ ᱥᱟᱯᱷᱟᱜᱼᱟ, ᱚᱱᱠᱟ ᱜᱮ ᱥᱟᱯᱷᱟ ᱢᱚᱱᱮ ᱛᱮᱞᱮ ᱮᱢᱟᱢ ᱠᱟᱱ ᱛᱚᱵᱮ ᱜᱚᱸᱥᱟᱭ, ᱥᱚᱠᱛᱤ ᱥᱟᱶᱛᱮ ᱱᱚᱣᱟ ᱟᱛᱟᱝ ᱠᱟᱜ ᱟᱢ, ᱛᱮᱞᱟ ᱠᱟᱜ ᱟᱢ ᱛᱚᱵᱮ ᱜᱚᱸᱥᱟᱭ᱾ ᱛᱮᱦᱮᱧ ᱱᱚᱣᱟ ᱥᱚᱨᱟᱠᱤ ᱟᱛᱳ ᱨᱮ ᱞᱟᱛᱟᱨ ᱨᱮ ᱪᱮᱫ ᱞᱮᱠᱟ ᱥᱩᱱᱩᱢ ᱥᱤᱸᱫᱩᱨ ᱵᱮᱱ ᱴᱤᱰᱟᱹᱜ ᱟᱠᱟᱫ, ᱚᱱᱠᱟ ᱜᱮ ᱚᱸᱰᱮ ᱵᱟᱦᱟ᱾ ᱛᱮᱦᱮᱧ ᱱᱚᱣᱟ ᱥᱚᱨᱟᱠᱤ ᱟᱛᱳ ᱨᱮ ᱯᱟᱹᱴᱷᱩᱣᱟᱹ ᱠᱚᱲᱟ ᱠᱩᱲᱤ ᱠᱚ ᱦᱚᱛᱮ ᱛᱮ ᱵᱚᱸᱜᱟ ᱵᱩᱨᱩ ᱠᱟᱹᱢᱤ ᱦᱚᱨᱟ ᱠᱚ ᱥᱤᱨᱡᱟᱹᱣ ᱟᱠᱟᱫ, ᱚᱱᱟ ᱠᱚᱢ ᱥᱟᱨ ᱠᱟᱜ ᱟᱢ, ᱥᱟᱹᱜᱩᱱ ᱠᱟᱜ ᱟᱢ ᱛᱚᱵᱮ ᱜᱚᱸᱥᱟᱭ᱾ ᱚᱞᱚᱜ ᱟᱠᱚ, ᱯᱟᱲᱦᱟᱜ ᱟᱠᱚ, ᱚᱱᱟ ᱠᱚᱨᱮ ᱛᱚᱞᱟᱴ ᱟᱞᱚ, ᱛᱮᱸᱜᱮᱱ ᱟᱞᱚ, ᱵᱟᱹᱲᱤᱡ ᱟᱞᱚ, ᱵᱟᱹᱲᱤᱡᱟᱜ ᱯᱮ ᱥᱟᱦᱟ ᱠᱟᱜᱼᱟ, ᱵᱩᱜᱤᱭᱟᱜ ᱯᱮ ᱛᱟᱞᱟ ᱠᱟᱜᱼᱟ, ᱡᱤᱣᱤ ᱨᱮ ᱡᱟᱹᱛᱤ ᱨᱮ ᱱᱟᱣᱟ ᱫᱟᱲᱮ, ᱱᱟᱣᱟ ᱨᱟᱹᱥ, ᱪᱟᱨᱮ ᱠᱚᱜ ᱥᱟᱨᱦᱮ ᱠᱚᱜ ᱢᱟ, ᱡᱤᱣᱤ ᱨᱮ ᱦᱚᱲᱢᱚ ᱨᱮ ᱨᱟᱹᱥᱠᱟᱹ ᱜᱮ ᱦᱩᱞᱟᱹᱥ ᱜᱮ ᱦᱮᱥᱮᱡ ᱠᱚᱜ ᱥᱮᱠᱮᱡ ᱠᱚᱜ ᱢᱟ ᱛᱚᱵᱮ ᱜᱚᱸᱥᱟᱭ, ᱡᱤᱣᱤ ᱨᱮ ᱡᱟᱹᱛᱤ ᱨᱮ ᱫᱩᱯᱩᱞᱟᱹᱲ ᱥᱩᱯᱩᱞᱟᱹᱲ ᱡᱚᱦᱚᱞ ᱠᱚᱜ ᱵᱷᱚᱞ ᱠᱚᱜ ᱢᱟ ᱛᱚᱵᱮ ᱜᱚᱸᱥᱟᱭ, ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱛᱚᱵᱮ ᱜᱚᱸᱥᱟᱭ, ᱢᱤᱫ ᱠᱚᱜ ᱵᱮᱨᱮᱞ ᱠᱚᱜ ᱢᱟ ᱛᱚᱵᱮ ᱜᱚᱸᱥᱟᱭ᱾ ᱦᱮᱸ, ᱯᱮ ᱪᱷᱚᱴ ᱠᱟᱛᱮ ᱜᱮ ᱥᱟᱱᱟᱢ ᱨᱮ᱾ ᱡᱚᱦᱟᱨ ᱜᱚᱸᱥᱟᱭ ᱵᱤᱫᱩ, ᱱᱮ ᱫᱚ ᱢᱟᱜᱽ ᱵᱚᱸᱜᱟ ᱠᱩᱱᱟᱹᱢᱤ ᱵᱤᱫᱩ ᱪᱟᱸᱫᱟᱱ ᱧᱩᱛᱩᱢ ᱛᱮ ᱱᱚᱜᱼᱚᱭ ᱞᱮ ᱮᱢᱟᱢ ᱠᱟᱱ, ᱪᱟᱞᱟᱢ ᱠᱟᱱ, ᱛᱚᱵᱮ ᱥᱩᱠ ᱛᱮ ᱥᱟᱶ ᱛᱮ ᱢᱟᱛᱟᱢ ᱠᱟᱜ ᱛᱚᱵᱮ ᱜᱚᱸᱥᱟᱭ᱾ ᱛᱮᱦᱮᱧ ᱱᱚᱜᱼᱚᱭ ᱥᱚᱨᱟᱠᱤ ᱟᱹᱛᱩ ᱜᱨᱟᱢ ᱨᱮ ᱯᱟᱹᱴᱷᱩᱣᱟᱹ ᱠᱚᱲᱟ ᱠᱩᱲᱤ ᱠᱚ ᱦᱚᱛᱮ ᱛᱮ ᱵᱚᱸᱜᱟ ᱵᱩᱨᱩ ᱠᱟᱹᱢᱤ ᱦᱚᱨᱟ ᱠᱚ ᱥᱤᱨᱡᱟᱹᱣ ᱟᱠᱟᱱ, ᱚᱱᱟ ᱠᱚᱢ ᱥᱟᱨ ᱠᱟᱜ ᱟᱢ, ᱥᱟᱹᱜᱩᱱ ᱠᱟᱜ ᱟᱢ ᱛᱚᱵᱮ ᱜᱚᱸᱥᱟᱭ᱾ ᱚᱞᱚᱜ ᱟᱠᱚ, ᱯᱟᱲᱦᱟᱜ ᱟᱠᱚ, ᱚᱱᱟ ᱨᱮ ᱛᱟᱞᱟ ᱟᱞᱚ, ᱛᱮᱸᱜᱮᱱ ᱟᱞᱚ ᱛᱚᱵᱮ ᱜᱚᱸᱥᱟᱭ᱾ ᱵᱟᱹᱲᱤᱡᱟᱜ ᱠᱚᱯᱮ ᱥᱟᱦᱟ ᱠᱟᱜᱼᱟ, ᱵᱩᱜᱤᱭᱟᱜ ᱠᱚᱯᱮ ᱛᱟᱞᱟ ᱠᱟᱜᱼᱟ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱱᱟᱣᱟ ᱫᱟᱲᱮ, ᱱᱟᱣᱟ ᱨᱟᱹᱥ, ᱪᱟᱨᱮ ᱠᱚᱜ ᱥᱟᱨᱦᱮ ᱠᱚᱜ ᱢᱟ ᱛᱚᱵᱮ ᱜᱚᱸᱥᱟᱭ᱾ ᱡᱤᱣᱤ ᱨᱮ ᱦᱚᱲᱢᱚ ᱨᱮ ᱨᱟᱹᱥᱠᱟᱹ ᱜᱮ ᱦᱩᱞᱟᱹᱥ ᱜᱮ ᱦᱮᱥᱮᱡ ᱜᱮ ᱥᱮᱠᱮᱡ ᱠᱚᱜ ᱢᱟ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱫᱩᱯᱩᱞᱟᱹᱲ ᱥᱩᱯᱩᱞᱟᱹᱲ ᱠᱚ ᱥᱟᱨ ᱥᱟᱹᱜᱩᱱ ᱠᱚᱜ ᱢᱟ ᱛᱚᱵᱮ ᱜᱚᱸᱥᱟᱭ᱾ ᱡᱚᱦᱚᱨ ᱵᱚᱦᱚᱞ ᱛᱟᱦᱮᱱ ᱠᱟᱱ ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱫᱩᱜ ᱠᱚ ᱵᱮᱨᱮᱞ ᱠᱚᱜ ᱛᱟᱵᱚᱱ ᱢᱟ ᱛᱚᱵᱮ ᱜᱚᱸᱥᱟᱭ᱾ ᱢᱟ ᱟᱢ ᱫᱚ ᱱᱚᱜᱼᱚᱭ ᱢᱟᱜᱽ ᱵᱚᱸᱜᱟ ᱠᱩᱱᱟᱹᱢᱤ ᱧᱩᱛᱩᱢ ᱛᱮ, ᱵᱤᱫᱩ ᱪᱟᱸᱫᱟᱱ ᱧᱩᱛᱩᱢ ᱛᱮ ᱱᱚᱜᱼᱚᱭ ᱵᱟᱦᱟ ᱠᱚᱞᱮ ᱮᱢᱟᱢ ᱠᱟᱱ, ᱵᱟᱦᱟ ᱡᱟᱦᱟᱸ ᱞᱮᱠᱟ ᱥᱟᱯᱷᱟ, ᱡᱟᱦᱟᱸ ᱞᱮᱠᱟ ᱱᱤᱨᱚᱲᱟ, ᱚᱱᱠᱟ ᱜᱮ ᱥᱟᱯᱷᱟ ᱱᱤᱨᱚᱲ ᱢᱚᱱᱮ ᱛᱮᱞᱮ ᱮᱢᱟᱢ ᱠᱟᱱ ᱛᱚᱵᱮ ᱜᱚᱸᱥᱟᱭ, ᱱᱚᱜᱼᱚᱭ ᱥᱩᱠ ᱛᱮ ᱥᱟᱶᱟᱨ ᱛᱮ ᱢᱟᱛᱟᱢ ᱠᱟᱢ ᱛᱮᱞᱟ ᱠᱟᱜ ᱛᱚᱵᱮ ᱜᱚᱸᱥᱟᱭ᱾ ᱛᱮᱦᱮᱧ ᱱᱚᱣᱟ ᱥᱚᱨᱟᱠᱤ ᱟᱛᱳ ᱨᱤᱱ ᱯᱟᱹᱴᱷᱩᱣᱟᱹ ᱠᱚᱲᱟ ᱠᱩᱲᱤ ᱠᱚ ᱦᱚᱛᱮ ᱛᱮ ᱱᱚᱜᱼᱚᱭ ᱵᱚᱸᱜᱟ ᱵᱩᱨᱩ ᱠᱟᱹᱢᱤ ᱦᱚᱨᱟ ᱠᱚ ᱥᱤᱨᱡᱟᱹᱣ ᱟᱠᱟᱫ, ᱱᱚᱣᱟ ᱠᱚᱢ ᱥᱟᱨ ᱠᱟᱜ ᱟᱢ, ᱥᱟᱹᱜᱩᱱ ᱠᱟᱜ ᱟᱢ ᱛᱚᱵᱮ ᱜᱚᱸᱥᱟᱭ᱾ ᱚᱞᱚᱜ ᱟᱠᱚ, ᱯᱟᱲᱦᱟᱜ ᱟᱠᱚ, ᱚᱱᱟ ᱪᱮᱛᱟᱱ ᱨᱮ ᱛᱟᱞᱟ ᱟᱞᱚ, ᱛᱮᱸᱜᱮᱱ ᱟᱞᱚ ᱛᱚᱵᱮ ᱜᱚᱸᱥᱟᱭ᱾ ᱵᱟᱹᱲᱤᱡᱟᱜ ᱮᱢ ᱥᱟᱦᱟ ᱠᱟᱜ ᱛᱟᱠᱚᱣᱟ, ᱵᱩᱜᱤᱭᱟᱜ ᱮᱢ ᱛᱟᱞᱟ ᱠᱟᱜ ᱛᱚᱵᱮ ᱜᱚᱸᱥᱟᱭ᱾ ᱡᱤᱣᱤ ᱨᱮ ᱡᱟᱹᱛᱤ ᱨᱮ ᱱᱟᱣᱟ ᱫᱟᱲᱮ, ᱱᱟᱣᱟ ᱨᱟᱹᱥ, ᱪᱟᱨᱦᱮ ᱠᱚᱜ ᱥᱟᱨᱦᱮ ᱠᱚᱜ ᱢᱟ ᱜᱚᱸᱥᱟᱭ᱾ ᱡᱤᱣᱤ ᱨᱮ ᱦᱚᱲᱢᱚ ᱨᱮ ᱱᱟᱣᱟ ᱨᱟᱹᱥ, ᱡᱤᱣᱤ ᱨᱮ ᱦᱚᱲᱢᱚ ᱨᱮ ᱨᱟᱹᱥᱠᱟᱹ ᱜᱮ, ᱦᱩᱞᱟᱹᱥ ᱜᱮ, ᱦᱮᱥᱮᱡ ᱜᱮ, ᱥᱮᱠᱮᱡ ᱜᱮ ᱛᱟᱦᱮᱸ ᱠᱚᱜ ᱛᱟᱵᱚᱱᱟ ᱜᱚᱸᱥᱟᱭ᱾ ᱡᱤᱣᱤ ᱨᱮ ᱡᱟᱹᱛᱤ ᱨᱮ ᱫᱩᱯᱩᱞᱟᱹᱲ ᱥᱩᱯᱩᱞᱟᱹᱲ ᱪᱚᱦᱚᱞ ᱠᱚ ᱵᱚᱦᱚᱞ ᱠᱚᱜ ᱢᱟ ᱛᱟᱵᱚ ᱥᱮ, ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱵᱤᱫ ᱠᱚ ᱵᱮᱨᱮᱞ ᱠᱚᱜ ᱛᱟᱵᱚ ᱢᱟ ᱜᱚᱸᱥᱟᱭ᱾ ᱱᱚᱜᱼᱚᱭ ᱱᱤᱛ ᱫᱚᱵᱚᱱ ᱧᱮᱞ ᱧᱟᱢᱟ ᱡᱟᱦᱮᱨ ᱮᱨᱟ ᱦᱟᱸᱜ ᱤᱛᱤᱧ ᱥᱩᱱᱩᱢ ᱟᱨ ᱥᱤᱸᱫᱩᱨ ᱛᱮᱵᱚᱱ ᱴᱤᱰᱟᱹᱜ ᱮᱭᱟ ᱦᱟᱸᱜ, ᱚᱱᱟᱜᱮ ᱱᱚᱜᱼᱚᱭ ᱱᱚᱰᱮ ᱵᱚᱱ ᱧᱮᱞ ᱧᱟᱢᱟ᱾ ᱵᱤᱫᱩ ᱪᱟᱸᱫᱟᱱ ᱱᱚᱣᱟ ᱟᱹᱛᱩ ᱜᱚᱨᱟᱢ ᱨᱮᱞᱮ ᱵᱚᱸᱜᱟᱭᱮᱫᱼᱟ ᱞᱮ, ᱵᱩᱨᱩᱭᱮᱫᱼᱟ ᱞᱮ, ᱢᱟ ᱛᱚᱵᱮ ᱥᱟᱨ ᱠᱟᱜ ᱯᱮ, ᱥᱟᱹᱜᱩᱱ ᱠᱟᱜ ᱯᱮ ᱜᱚᱸᱥᱟᱭ᱾ ᱱᱚᱝᱠᱟ ᱡᱟᱦᱮᱨ ᱮᱨᱟ ᱫᱚ ᱱᱚᱝᱠᱟ ᱯᱮ ᱫᱷᱚᱢ ᱱᱚᱝᱠᱟ ᱥᱩᱱᱩᱢ ᱟᱨ ᱥᱤᱸᱫᱩᱨ ᱟᱛᱮ ᱴᱤᱰᱟᱹᱜ ᱦᱩᱭᱱᱟ᱾ ᱟᱫᱚ ᱱᱤᱛᱚᱝ ᱫᱚ ᱦᱟᱸᱜ ᱢᱟᱨᱟᱝ ᱵᱩᱨᱩ ᱦᱟᱸᱜ ᱵᱚᱱ ᱴᱤᱰᱟᱹᱜ ᱮᱭᱟ ᱯᱮ ᱫᱷᱚᱢ ᱜᱮ ᱥᱩᱱᱩᱢ ᱥᱤᱸᱫᱩᱨ ᱟᱛᱮ ᱵᱚᱱ ᱧᱮᱞ ᱧᱟᱢᱟ᱾ ᱱᱚᱝᱠᱟ ᱛᱤᱱᱟᱹᱜ ᱫᱚᱢ ᱠᱟᱹᱢᱤ ᱦᱩᱭᱩᱜᱼᱟ, ᱤᱱᱟᱹᱜ ᱫᱚᱢ ᱛᱤ ᱟᱹᱨᱩᱵ ᱦᱩᱭᱩᱜᱼᱟ᱾ ᱩᱥᱠᱮ ᱵᱟᱫ ᱟᱨᱦᱚᱸ ᱡᱩᱫᱟᱹᱱ ᱠᱚ ᱞᱟᱹᱜᱤᱫ ᱟᱨᱦᱚᱸ ᱚᱱᱠᱟ ᱜᱮ ᱥᱤᱸᱫᱩᱨ ᱟᱨ ᱥᱩᱱᱩᱢ ᱵᱚᱱ ᱴᱤᱰᱟᱹᱜᱟ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱛᱚᱵᱮ ᱱᱚᱜᱼᱚᱭ ᱱᱚᱣᱟ ᱟᱹᱛᱩ ᱜᱚᱨᱟᱢ ᱨᱮ ᱵᱤᱫᱩ ᱪᱟᱸᱫᱟᱱ ᱞᱮ ᱵᱚᱸᱜᱟᱭᱮᱫᱼᱟ ᱞᱮ, ᱵᱩᱨᱩᱭᱮᱫᱼᱟ ᱞᱮ, ᱛᱚᱵᱮ ᱜᱚᱸᱥᱟᱭ ᱱᱚᱣᱟ ᱠᱚᱯᱮ ᱥᱟᱨ ᱠᱟᱜ ᱯᱮ, ᱥᱟᱹᱜᱩᱱ ᱠᱟᱜᱼᱟ ᱛᱚᱵᱮ ᱜᱚᱸᱥᱟᱭ ᱱᱚᱜᱼᱚᱭ᱾ ᱴᱟᱴᱠᱟ ᱟᱞᱚ ᱵᱷᱤᱲᱠᱟᱹ ᱟᱞᱚ ᱛᱚᱵᱮ ᱜᱚᱸᱥᱟᱭ ᱱᱚᱜᱼᱚᱭ ᱡᱟᱦᱟᱱᱟᱜ ᱠᱚ ᱱᱚᱜᱼᱚᱭ ᱠᱚᱞᱮ ᱠᱟᱹᱢᱤᱭᱮᱫᱼᱟ, ᱱᱚᱣᱟ ᱠᱚ ᱥᱟᱨ ᱠᱟᱜ ᱥᱟᱹᱜᱩᱱ ᱠᱟᱜ ᱯᱮ, ᱵᱟᱦᱨᱮ ᱨᱮᱱᱟᱜ ᱵᱟᱹᱲᱤᱡ ᱦᱚᱭ ᱠᱚ ᱟᱞᱚᱯᱮ ᱞᱟᱜᱟᱣ ᱦᱚᱪᱚᱣᱟᱜᱼᱟ ᱛᱚᱵᱮ ᱜᱚᱸᱥᱟᱭ᱾ ᱟᱨ ᱜᱚᱸᱥᱟᱭ ᱱᱚᱜᱼᱚᱭ ᱢᱚᱬᱮ ᱠᱚ, ᱢᱚᱬᱮ ᱵᱤᱨ, ᱢᱚᱬᱮ ᱯᱟᱦᱴᱟ ᱮᱥᱮᱫ ᱠᱟᱛᱮ ᱱᱚᱣᱟ ᱫᱷᱟᱹᱨᱛᱤ ᱯᱮ ᱫᱚᱦᱚ ᱟᱠᱟᱫᱼᱟ᱾ ᱛᱚᱵᱮ ᱜᱚᱸᱥᱟᱭ ᱢᱟ, ᱟᱯᱮ ᱱᱚᱜᱼᱚᱭ ᱵᱤᱫᱩ ᱪᱟᱸᱫᱟᱱ ᱧᱩᱛᱩᱢ ᱛᱮᱞᱮ ᱵᱚᱸᱜᱟᱭᱮᱫᱼᱟ ᱞᱮ, ᱵᱩᱨᱩᱭᱮᱫᱼᱟ ᱞᱮ, ᱚᱱᱟ ᱥᱟᱶᱛᱮ ᱟᱯᱮ ᱠᱚᱫᱚ ᱥᱩᱱᱩᱢ ᱠᱚ ᱥᱤᱸᱫᱩᱨ ᱠᱚᱞᱮ ᱟᱬᱜᱚ ᱟᱯᱮ ᱠᱟᱱᱟ᱾ ᱛᱚ ᱜᱚᱸᱥᱟᱭ ᱟᱯᱮ ᱦᱚᱸᱯᱮ ᱥᱟᱨ ᱠᱟᱜᱼᱟ ᱯᱮ, ᱥᱟᱹᱜᱩᱱ ᱠᱟᱜᱼᱟ᱾ ᱛᱚᱵᱮ ᱜᱚᱸᱥᱟᱭ ᱱᱚᱜᱼᱚᱭ ᱵᱟᱹᱲᱤᱡᱟᱜ ᱠᱚᱫᱚ ᱱᱚᱜᱼᱚᱭ ᱯᱮ ᱥᱟᱦᱟ ᱠᱟᱜᱼᱟ, ᱵᱩᱜᱤᱭᱟᱜ ᱠᱚᱫᱚ ᱯᱮ ᱥᱟᱞᱟ ᱠᱟᱜᱼᱟ᱾ ᱛᱚᱵᱮ ᱜᱚᱸᱥᱟᱭ ᱱᱚᱜᱼᱚᱭ ᱵᱟᱹᱲᱤᱡᱟᱜ ᱠᱚᱫᱚ ᱱᱚᱣᱟ ᱟᱹᱛᱩ ᱜᱚᱨᱟᱢ ᱨᱮ ᱟᱞᱚ ᱯᱮ ᱦᱮᱡ ᱦᱚᱪᱚᱣᱟᱜᱼᱟ, ᱥᱮ ᱦᱮᱡ ᱦᱚᱪᱚᱣᱟᱜᱼᱟ᱾ ᱛᱚᱵᱮ ᱜᱚᱸᱥᱟᱭ᱾ ᱱᱚᱜᱼᱚᱭ ᱱᱚᱣᱟ ᱠᱚᱫᱚ ᱢᱚᱬᱮ ᱠᱚ ᱞᱟᱹᱜᱤᱫ, ᱱᱚᱜᱼᱚᱭ ᱯᱮ ᱧᱮᱞ ᱫᱟᱲᱮ ᱠᱮᱭᱟ᱾ ᱜᱨᱟᱢ ᱫᱷᱚᱨᱚᱢ ᱟᱹᱛᱩ ᱱᱚᱣᱟ ᱛᱩᱨᱩᱭ ᱫᱚᱢ᱾ ᱡᱚᱦᱟᱨ, ᱥᱟᱨᱱᱟ ᱡᱚᱦᱟᱨ ᱜᱚᱸᱥᱟᱭ, ᱱᱚᱜᱼᱚᱭ ᱥᱚᱨᱟᱠᱤ ᱟᱹᱛᱩ ᱯᱟᱴ ᱢᱟᱹᱡᱷᱤ ᱦᱟᱲᱟᱢ, ᱢᱟᱹᱡᱷᱤ ᱵᱩᱲᱦᱤ, ᱯᱤᱞᱪᱩ ᱦᱟᱲᱟᱢ, ᱯᱤᱞᱪᱩ ᱵᱩᱲᱦᱤ, ᱢᱟ ᱛᱚᱵᱮ ᱜᱚᱸᱥᱟᱭ, ᱱᱚᱜᱼᱚᱭ ᱛᱮᱦᱮᱧ ᱱᱚᱣᱟ ᱟᱹᱛᱩ ᱜᱨᱟᱢ ᱨᱮᱞᱮ ᱵᱚᱸᱜᱟᱭᱮᱫᱼᱟ ᱞᱮ, ᱵᱩᱨᱩᱭᱮᱫᱼᱟ ᱞᱮ, ᱛᱚᱵᱮ ᱜᱚᱸᱥᱟᱭ, ᱥᱟᱨ ᱠᱟᱜ ᱯᱮ, ᱥᱟᱹᱜᱩᱱ ᱠᱟᱜ ᱯᱮ, ᱛᱚᱵᱮ ᱜᱚᱸᱥᱟᱭ, ᱱᱚᱜᱼᱚᱭ ᱯᱟᱹᱴᱷᱩᱣᱟᱹ ᱠᱚᱲᱟ ᱠᱩᱲᱤ ᱠᱚ ᱚᱞᱚᱜ ᱠᱚ ᱯᱟᱲᱦᱟᱜ ᱠᱚ, ᱩᱱᱠᱩ ᱪᱮᱛᱟᱱ ᱨᱮ ᱵᱟᱦᱨᱮ ᱨᱮᱱᱟᱜ ᱵᱟᱹᱲᱤᱡ ᱱᱚᱡᱚᱨ ᱦᱟᱞᱟ ᱞᱟᱛᱮ ᱟᱞᱚᱯᱮ ᱞᱟᱜᱟᱣ ᱦᱚᱪᱚ ᱯᱮ ᱜᱚᱸᱥᱟᱭ᱾ ᱱᱚᱜᱼᱚᱭ ᱛᱩᱨᱩᱭ ᱠᱚᱣᱟᱜ ᱟᱨ ᱢᱟᱹᱡᱷᱤ ᱦᱟᱲᱟᱢ ᱢᱟᱹᱡᱷᱤ ᱵᱩᱲᱦᱤᱭᱟᱜ ᱵᱚᱱ ᱧᱮᱞ ᱠᱮᱫᱟ, ᱟᱨ ᱫᱮᱞᱟ ᱞᱟᱦᱟ ᱥᱮᱫ ᱵᱚᱱ ᱧᱮᱞᱟ᱾ ᱡᱚᱦᱟᱨ ᱜᱚᱸᱥᱟᱭ, ᱱᱚᱜᱼᱚᱭ ᱜᱩᱨᱩ ᱟᱭᱳ ᱜᱩᱨᱩ ᱵᱟᱵᱟ ᱧᱩᱛᱩᱢ ᱛᱮ ᱱᱚᱜᱼᱚᱭ ᱜᱩᱨᱩ ᱟᱭᱳ ᱜᱩᱨᱩ ᱵᱟᱵᱟ ᱢᱟ, ᱟᱹᱵᱤᱱ ᱥᱟᱶᱛᱮ ᱡᱟᱦᱟᱸ ᱛᱤᱱᱟᱹᱜ ᱱᱚᱣᱟ ᱟᱹᱛᱩ ᱜᱨᱟᱢ ᱨᱮ ᱵᱚᱸᱜᱟ ᱠᱚ ᱜᱩᱨᱩ ᱠᱚ ᱦᱮᱡ ᱟᱠᱟᱱ ᱥᱮᱴᱮᱨ ᱟᱠᱟᱱᱟ ᱠᱚ, ᱛᱚᱵᱮ ᱜᱚᱸᱥᱟᱭ ᱩᱱᱠᱩ ᱠᱚ ᱢᱟ ᱱᱚᱰᱮ ᱢᱤᱫᱴᱷᱮᱱ ᱜᱮᱞᱮ ᱮᱢᱟ ᱯᱮ ᱠᱟᱱ, ᱛᱚᱵᱮ ᱜᱚᱸᱥᱟᱭ ᱱᱚᱜᱼᱚᱭ ᱟᱯᱮ ᱦᱚᱸ ᱱᱤᱭᱟᱹ ᱠᱚᱛᱮ ᱜᱮ ᱥᱟᱯᱲᱟᱣ ᱠᱚᱜ ᱯᱮ, ᱛᱚᱵᱮ ᱜᱚᱸᱥᱟᱭ ᱱᱚᱜᱼᱚᱭ ᱟᱹᱵᱤᱱ ᱜᱮ ᱛᱤᱱᱟᱹᱜ ᱵᱤᱱ ᱵᱚᱸᱜᱟ ᱵᱩᱨᱩ ᱵᱤᱱ ᱱᱮᱣᱛᱟ ᱟᱠᱟᱫ ᱠᱚ, ᱵᱟᱨᱛᱮ ᱟᱠᱟᱫ ᱠᱚ, ᱛᱚᱵᱮ ᱜᱚᱸᱥᱟᱭ ᱢᱟ ᱟᱹᱵᱤᱱ ᱥᱟᱶᱛᱮ ᱢᱟ ᱱᱚᱰᱮ ᱜᱮᱞᱮ ᱮᱢᱟ ᱯᱮ ᱠᱟᱱ, ᱛᱚᱵᱮ ᱜᱚᱸᱥᱟᱭ᱾ ᱱᱚᱜᱼᱚᱭ ᱱᱚᱰᱮ ᱫᱚ ᱜᱩᱨᱩ ᱵᱟᱵᱟ, ᱜᱩᱨᱩ ᱟᱭᱳ ᱟᱨ ᱡᱟᱦᱟᱸᱭ ᱠᱚ ᱱᱮᱣᱛᱟ ᱵᱟᱨᱛᱮ ᱦᱩᱭ ᱠᱟᱱᱟ, ᱦᱤᱨᱤᱡ ᱯᱟᱹᱥᱤᱨ ᱠᱚ, ᱩᱱᱠᱩ ᱠᱚ ᱥᱟᱱᱟᱢ ᱱᱚᱰᱮ ᱵᱚᱱ ᱧᱮᱞ ᱮᱫᱟ᱾ ᱠᱚᱞᱮ ᱧᱮᱞ ᱠᱮᱫ ᱯᱮ, ᱵᱟᱝ ᱞᱮ ᱧᱮᱞ ᱠᱮᱫ ᱯᱮ, ᱛᱟᱭᱚᱢ ᱠᱮᱫ ᱯᱮ ᱞᱮ, ᱢᱟᱲᱟᱝ ᱠᱮᱫ ᱯᱮ ᱞᱮ, ᱢᱟ ᱛᱚᱵᱮ ᱜᱚᱸᱥᱟᱭ ᱱᱚᱜᱼᱚᱭ ᱱᱚᱰᱮ ᱜᱮᱞᱮ ᱮᱢᱟ ᱯᱮ ᱠᱟᱱᱟ ᱛᱚᱵᱮ ᱜᱚᱸᱥᱟᱭ᱾ ᱟᱨ ᱡᱟᱦᱮᱨ ᱮᱨᱟ ᱢᱟᱨᱟᱝ ᱵᱩᱨᱩ ᱥᱟᱶᱛᱮ ᱟᱨ ᱵᱚᱸᱜᱟ ᱵᱩᱨᱩ ᱠᱚ ᱡᱟᱦᱟᱸᱭ ᱠᱚᱯᱮ ᱦᱮᱡ ᱟᱠᱟᱱ ᱥᱮᱴᱮᱨ ᱟᱠᱟᱱ, ᱢᱟ ᱛᱚᱵᱮ ᱜᱚᱸᱥᱟᱭ ᱱᱚᱣᱟ ᱠᱚᱨᱮ ᱜᱮᱞᱮ ᱮᱢᱟ ᱯᱮ ᱠᱟᱱᱟ᱾ ᱟᱨ ᱥᱮᱨᱢᱟ ᱥᱟᱸᱜᱮ ᱨᱮᱱ ᱵᱚᱸᱜᱟ ᱠᱚᱲᱟ, ᱵᱚᱸᱜᱟ ᱠᱩᱲᱤ, ᱢᱚᱧᱪᱚᱯᱩᱨᱤ ᱨᱮᱱ ᱵᱚᱸᱜᱟ, ᱫᱷᱟᱹᱨᱛᱤᱯᱩᱨᱤ ᱨᱮᱱ ᱵᱚᱸᱜᱟ ᱠᱚ, ᱫᱮᱥ ᱨᱮᱱ ᱫᱤᱥᱚᱢ ᱨᱮᱱ ᱯᱤᱲᱯᱩᱛᱤ ᱡᱟᱱᱛᱷᱟᱲ ᱵᱚᱸᱜᱟ ᱠᱚ, ᱛᱚᱵᱮ ᱜᱚᱸᱥᱟᱭ ᱢᱟ ᱟᱯᱮ ᱱᱚᱰᱮ ᱜᱮᱞᱮ ᱮᱢᱟ ᱯᱮ ᱠᱟᱱᱟ᱾ ᱡᱟᱦᱮᱨ ᱟᱭᱳ ᱢᱟᱨᱟᱝ ᱵᱩᱨᱩ ᱥᱟᱶᱛᱮ ᱢᱟ ᱡᱟᱦᱟᱸ ᱛᱤᱱᱟᱹᱜ ᱜᱮ ᱵᱚᱸᱜᱟ ᱵᱩᱨᱩ ᱠᱚᱯᱮ ᱦᱮᱡ ᱟᱠᱟᱱ ᱥᱮᱴᱮᱨ ᱟᱠᱟᱱᱟ ᱯᱮ ᱛᱮᱦᱮᱧ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱧᱩᱛᱩᱢ ᱛᱮ, ᱢᱟ ᱛᱚᱵᱮ ᱜᱚᱸᱥᱟᱭ ᱱᱚᱰᱮ ᱜᱮᱞᱮ ᱮᱢᱟ ᱯᱮ ᱠᱟᱱ, ᱚᱠᱚᱭ ᱠᱚᱞᱮ ᱛᱟᱭᱚᱢ ᱠᱮᱫ ᱯᱮ, ᱚᱠᱚᱭ ᱠᱚᱞᱮ ᱢᱟᱲᱟᱝ ᱠᱮᱫ ᱯᱮ, ᱛᱚᱵᱮ ᱜᱚᱸᱥᱟᱭ ᱫᱚ ᱟᱞᱮ ᱠᱟᱬᱟ ᱢᱟᱹᱱᱢᱤ ᱵᱟᱞᱮ ᱴᱷᱤᱠᱟᱹᱭᱮᱫᱼᱟ᱾ ᱢᱟ ᱛᱚᱵᱮ ᱜᱚᱸᱥᱟᱭ ᱢᱟ ᱱᱚᱜᱼᱚᱭ ᱞᱮ ᱮᱢᱟ ᱯᱮ ᱠᱟᱱᱟ, ᱢᱟ ᱥᱚᱠᱛᱮ ᱥᱟᱶᱛᱮ ᱟᱛᱟᱝ ᱫᱟᱨᱟᱢ ᱠᱟᱛᱮ ᱯᱮ ᱫᱚᱦᱚᱭ ᱯᱮ᱾ ᱱᱚᱜᱼᱚᱭ ᱛᱚᱵᱮ ᱯᱟᱨᱴ 3 ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱ ᱛᱟᱵᱚᱱᱟ᱾ ᱛᱚ ᱯᱟᱨᱴ 4 ᱵᱷᱤᱰᱤᱭᱳ ᱞᱟᱹᱜᱤᱫ ᱨᱮᱰᱤ ᱛᱟᱦᱮᱱ ᱛᱟᱵᱚᱱ ᱯᱮ ᱧᱮᱞ ᱞᱟᱹᱜᱤᱫ, ᱴᱷᱤᱠ ᱜᱮᱭᱟ?